ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱥᱟᱴ ᱜᱚᱰ ᱡᱚᱦᱟᱨ᱾ ᱛᱚ ᱢᱤᱫᱴᱮᱱ ᱱᱟᱣᱟ ᱟᱯᱰᱮᱴ ᱵᱷᱤᱰᱤᱭᱳ ᱟᱹᱜᱩ ᱠᱟᱛᱮᱧ ᱦᱮᱡ ᱥᱮᱴᱮᱨᱮᱱ ᱛᱟᱵᱚᱱᱟ᱾ ᱛᱚ ᱚᱰᱤᱭᱳ ᱨᱮᱠᱚᱨᱰ ᱵᱚᱱ ᱟᱸᱡᱚᱢᱟ, ᱛᱚ ᱪᱮᱫ ᱠᱚ ᱢᱮᱱ ᱮᱫᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱮᱡ ᱮᱱᱟᱭ, ᱦᱮᱡ ᱠᱟᱛᱮ ᱡᱟᱦᱟᱸ ᱜᱮ ᱯᱩᱞᱤᱥ ᱛᱚᱯᱩ ᱫᱟᱥ ᱠᱩᱞᱤ ᱠᱮᱫᱮᱭᱟ, ᱟᱨ ᱟᱵᱚ ᱠᱚᱦᱚᱸ ᱛᱚᱯᱩ ᱫᱟᱥ ᱥᱟᱢᱱᱟ ᱨᱮᱜᱮ ᱠᱩᱞᱤ ᱠᱮᱫᱮᱭᱟ ᱵᱚ᱾ ᱛᱚ ᱚᱸᱰᱮ ᱠᱷᱚᱱ ᱜᱮ ᱡᱟᱦᱟᱸ ᱛᱤᱱᱟᱹᱝ ᱦᱟᱸᱜ ᱵᱟᱰᱟᱭ, ᱛᱚ ᱢᱮᱱᱞᱤ ᱥᱚᱞᱚᱢ ᱨᱤᱱ ᱜᱟᱛᱮ ᱠᱚ, ᱟᱡ ᱵᱚᱭᱦᱟ ᱵᱨᱚᱡᱮᱱ ᱵᱨᱚᱫᱚᱨ ᱟᱨ ᱱᱩᱭ ᱛᱚᱯᱩ ᱫᱟᱥ, ᱱᱩᱠᱩ ᱴᱷᱮᱱ ᱠᱷᱚᱱ ᱡᱟᱦᱟᱸ ᱛᱤᱱᱟᱹᱝ ᱚᱱᱟ ᱜᱟᱞᱢᱟᱨᱟᱣ ᱠᱷᱚᱱ ᱜᱮ ᱦᱟᱸᱜ ᱡᱟᱦᱟᱸ ᱛᱤᱱᱟᱹᱝ ᱦᱟᱸᱜ ᱵᱟᱰᱟᱭ, ᱚᱸᱰᱮ ᱠᱷᱚᱱ ᱜᱮ ᱦᱟᱸᱜ ᱱᱚᱜᱼᱚᱭ ᱦᱟᱸᱜ ᱨᱚᱲ ᱤᱧ, ᱤᱧᱟᱹᱜ ᱨᱚᱲ ᱫᱚ ᱚᱱᱟᱜᱮ᱾ ᱟᱨ ᱵᱟᱹᱧ ᱵᱟᱲᱟᱭᱟ ᱟᱢᱟᱜ ᱫᱚ ᱟᱨᱚ ᱚᱠᱟ ᱥᱳᱨᱥ ᱠᱷᱚᱱ ᱵᱟᱲᱟᱭ ᱟᱠᱟᱫᱼᱟ᱾ ᱛᱚ ᱢᱚᱴᱟᱢᱩᱴᱤ ᱱᱚᱜᱼᱚ ᱱᱚᱝᱠᱟᱱ ᱠᱚᱨᱮ ᱠᱷᱚᱱ ᱜᱮ ᱦᱟᱸᱜ ᱨᱚᱯᱚᱲ ᱠᱟᱱᱟ ᱞᱟᱝ᱾ ᱦᱳᱭ, ᱤᱧ ᱦᱚᱸ ᱮᱠᱪᱩᱭᱮᱞᱤ ᱚᱱᱠᱟ ᱜᱤᱧ ᱵᱟᱲᱟᱭᱟ᱾ ᱟᱠᱚᱨᱮᱱ ᱩᱱᱠᱩ ᱡᱟᱦᱟᱸᱭ ᱯᱷᱨᱮᱱᱰ ᱠᱚ ᱠᱚ ᱛᱟᱦᱮᱸ ᱠᱟᱱᱟ, ᱩᱱᱠᱩ ᱠᱚᱜᱮ ᱦᱟᱸᱜ ᱠᱚ ᱞᱟᱹᱭ ᱵᱟᱲᱟᱭᱟ᱾ ᱟᱨ ᱩᱱᱠᱩᱣᱟᱜ ᱡᱟᱦᱟᱸ ᱥᱴᱮᱴᱢᱮᱱᱴ ᱠᱚᱨᱮ ᱠᱷᱚᱱ ᱜᱮ ᱦᱟᱸᱜ ᱡᱟᱦᱟᱸ ᱵᱚᱱ ᱟᱸᱡᱚᱢᱮᱜᱼᱟ, ᱤᱱᱟᱹᱜᱮ ᱟᱵᱚ ᱦᱚᱸᱵᱚᱱ ᱵᱟᱲᱟᱭᱟ᱾ ᱟᱨ ᱯᱨᱟᱭ ᱠᱟᱛᱷᱟ ᱢᱟ ᱦᱟᱸᱜ ᱯᱨᱟᱭ ᱵᱚᱱ ᱥᱮᱭᱟᱨ ᱵᱟᱲᱟ ᱟᱠᱟᱫ ᱜᱮᱭᱟ, ᱟᱨ ᱠᱚ ᱦᱚᱲ ᱠᱚ ᱰᱤᱥᱠᱟᱥᱮᱫ ᱜᱮᱭᱟ᱾ ᱟᱫᱚ ᱚᱸᱰᱮ ᱡᱟᱦᱟᱸ ᱞᱮᱠᱟ ᱡᱮ ᱱᱤᱛᱚᱜ ᱥᱩᱥᱟᱭᱤᱰ ᱨᱮᱱᱟᱜ ᱡᱩᱫᱤ ᱟᱵᱚ ᱨᱤᱡᱤᱱ ᱵᱚᱱ ᱠᱩᱞᱤᱭᱮᱫ ᱠᱚᱜᱮ ᱛᱟᱦᱮᱸᱫ, ᱩᱱᱠᱩ ᱢᱤᱫᱴᱮᱱ ᱠᱟᱛᱷᱟ ᱠᱚ ᱞᱟᱹᱭᱮᱜᱼᱟ, ᱵᱟᱝᱟ ᱴᱚᱨᱪᱟᱨ ᱤᱫᱤ ᱠᱟᱛᱮᱫ ᱜᱮ ᱱᱚᱣᱟ ᱡᱤᱱᱤᱥᱴᱟ ᱱᱚᱝᱠᱟ ᱦᱩᱭᱱᱟ᱾ ᱛᱚ ᱱᱚᱜᱼᱚ ᱱᱚᱣᱟ ᱡᱤᱱᱤᱥᱴᱟ ᱟᱹᱵᱤᱱ ᱚᱠᱟ ᱞᱮᱠᱟ ᱵᱤᱱ ᱩᱭᱦᱟᱹᱨᱮᱜᱼᱟ? ᱢᱟᱱᱮ ᱪᱮᱫ ᱞᱮᱠᱟ ᱦᱩᱭ ᱫᱟᱲᱮᱭᱟ ᱠᱚᱜᱼᱟ? ᱮᱠᱪᱩᱭᱮᱞᱤ ᱡᱟᱦᱟᱸ ᱛᱤᱱᱟᱹᱝ ᱚᱱᱟ ᱟᱠᱚ ᱴᱷᱮᱱ ᱠᱷᱚᱱ ᱵᱟᱲᱟᱭ ᱦᱩᱭᱱᱟ, ᱚᱱᱟ ᱠᱟᱹᱡ ᱪᱩᱞᱩᱝ ᱞᱟᱹᱭ ᱤᱧ ᱵᱟᱨ ᱯᱮ, ᱚᱱᱟ ᱥᱩᱭᱥᱟᱭᱤᱰ ᱨᱮᱭᱟᱜ ᱢᱤᱫ ᱫᱤᱱ ᱵᱟᱨᱥᱤᱧᱟᱜ ᱞᱟᱦᱟ ᱠᱷᱚᱱ ᱪᱮᱫ ᱠᱚ ᱦᱩᱭ ᱠᱟᱱᱟ, ᱚᱱᱟ ᱠᱚ ᱞᱟᱹᱭ᱾ ᱚᱱᱟ ᱫᱚ ᱱᱚᱝᱠᱟ ᱠᱟᱱᱟ ᱠᱤ, ᱯᱟᱞᱮᱱ ᱥᱚᱞᱚᱢᱤ ᱚᱠᱚᱭ ᱢᱤᱫᱴᱟᱝ ᱜᱟᱛᱮ ᱠᱩᱲᱤ ᱞᱚᱵᱚ ᱦᱟᱸᱥᱫᱟ ᱢᱮᱛᱟ ᱦᱟᱫᱮ ᱛᱟᱦᱮᱸᱫ ᱠᱤ ᱥᱚᱞᱚᱢᱤ ᱯᱮ ᱴᱷᱮᱱ ᱡᱟᱶᱟᱭ ᱠᱟᱱᱟᱭ ᱠᱤ ᱪᱮᱫ, ᱚᱱᱮ ᱚᱱᱠᱟ ᱢᱤᱫᱴᱟᱝ ᱪᱮᱫ ᱞᱟᱹᱭ ᱞᱮᱜᱼᱟᱭ᱾ ᱟᱫᱚ ᱚᱸᱰᱮ ᱠᱷᱚᱱ ᱞᱚᱵᱚ ᱦᱟᱸᱥᱫᱟ ᱫᱚ, ᱞᱚᱵᱚ ᱦᱟᱸᱥᱫᱟ ᱟᱨ ᱥᱚᱞᱚᱢᱤ ᱵᱷᱤᱛᱤᱨ ᱨᱮ ᱡᱟᱹᱥᱛᱤ ᱟᱨᱜᱩᱢᱮᱱᱴ ᱠᱚ ᱡᱟ ᱦᱩᱭ ᱠᱟᱱᱟ, ᱟᱫᱚ ᱚᱱᱟ ᱵᱷᱤᱛᱤᱨ ᱨᱮ, ᱛᱚ ᱚᱱᱟ ᱛᱚᱯᱩ ᱫᱟᱥ ᱫᱚ ᱚᱸᱰᱮ ᱜᱮ ᱛᱟᱦᱮᱱᱟᱭ᱾ ᱟᱨ ᱩᱱᱤ ᱫᱚ ᱚᱠᱟᱨᱮ ᱨᱟᱡᱟᱡᱤ ᱱᱚᱜᱚᱨ ᱥᱮ ᱚᱠᱟᱨᱮ ᱛᱟᱦᱮᱱᱟᱭ ᱢᱮᱱᱛᱮ ᱚᱱᱟ ᱚᱱᱛᱮᱧ ᱞᱟᱹᱭᱮᱫ ᱛᱟᱦᱮᱸᱫ, ᱚᱱᱟ ᱫᱚ ᱱᱩᱭ ᱛᱟᱦᱮᱱᱟᱭ ᱟᱜᱟᱨᱟ ᱥᱩᱨ ᱨᱮ, HSR ᱥᱩᱨ ᱨᱮ᱾ ᱛᱚ ᱚᱸᱰᱮ ᱠᱷᱚᱱ 15-20 ᱠᱤᱞᱳᱢᱤᱴᱟᱨ ᱜᱟᱱ ᱪᱮᱫ ᱪᱚᱝ ᱦᱩᱭᱩᱜᱼᱟ ᱡᱷᱟᱹᱞ᱾ ᱛᱚ ᱥᱩᱨ ᱦᱚᱸ ᱵᱟᱝ, ᱠᱤᱱᱛᱩ ᱵᱟᱝᱞᱳ ᱨᱮᱜᱮ ᱵᱟᱨ ᱥᱟᱭᱤᱰ ᱨᱮ ᱛᱟᱦᱮᱱᱟ ᱠᱤᱱ᱾ ᱟᱨ ᱟᱹᱠᱤᱱ ᱫᱚ ᱪᱮᱫ ᱪᱚᱝ ᱚᱠᱚᱭ ᱢᱤᱫᱴᱟᱝ ᱠᱚᱢᱚᱱ ᱯᱷᱨᱮᱱᱰ ᱛᱷᱨᱳ ᱛᱮ ᱪᱤᱱᱦᱟᱹ ᱯᱚᱨᱤᱪᱚᱭ, ᱚᱱᱠᱟ ᱜᱮ ᱦᱟᱸᱜ ᱪᱤᱱᱦᱟᱹ ᱯᱚᱨᱤᱪᱚᱭ ᱫᱚ᱾ ᱚᱸᱰᱮ ᱠᱷᱚᱱ ᱜᱮ ᱛᱟᱨᱯᱚᱨᱮ ᱡᱟᱦᱟᱸ ᱜᱮ ᱯᱷᱨᱮᱱᱰᱥᱤᱯ, ᱟᱫᱚ ᱯᱷᱨᱮᱱᱰᱥᱤᱯ ᱫᱚ ᱵᱟᱹᱧ ᱵᱟᱲᱟᱭᱟ ᱪᱮᱫ ᱞᱮᱠᱟ ᱯᱷᱨᱮᱱᱰᱥᱤᱯ, ᱠᱤᱱᱛᱩ ᱚᱱᱠᱟ ᱜᱮ ᱦᱟᱸᱜ ᱡᱟᱦᱟᱸ ᱩᱱᱤ ᱛᱮᱱᱟᱜ ᱜᱟᱞᱢᱟᱨᱟᱣ ᱠᱷᱚᱱ ᱜᱮ, ᱡᱮ ᱪᱮᱫ ᱞᱮᱠᱟᱛᱮ ᱪᱤᱴ ᱱᱟ, ᱚᱱᱟ ᱨᱮᱭᱟᱜ ᱮᱱᱥᱟᱨ ᱦᱚᱸ ᱚᱱᱠᱟ ᱜᱮ ᱛᱟᱦᱮᱸ᱾ ᱩᱱᱤ ᱡᱟᱦᱟᱸᱭ ᱠᱩᱲᱤ ᱜᱤᱫᱽᱨᱟᱹ ᱦᱟᱸᱜ, ᱢᱟᱱᱮ ᱞᱚᱵᱚ ᱠᱚ ᱞᱟᱹᱭᱟᱫ ᱫᱮᱭᱟ ᱡᱮ ᱱᱩᱭ ᱱᱚᱝᱠᱟ ᱱᱚᱝᱠᱟᱭ ᱡᱟᱶᱟᱭ ᱞᱮᱱᱟ, ᱢᱟᱱᱮ ᱩᱱᱤ ᱪᱮᱫᱟᱜ ᱚᱱᱠᱟᱭ ᱞᱟᱹᱭᱟᱫ ᱫᱮᱭᱟ? ᱪᱮᱫ ᱠᱷᱟᱹᱛᱤᱨ? ᱡᱟᱦᱟᱱᱟᱜ ᱛᱚ ᱢᱤᱫᱴᱟᱝ ᱠᱟᱨᱚᱱ ᱛᱟᱦᱮᱸ ᱠᱚᱜᱼᱟ ᱡᱮ ᱱᱩᱭ ᱫᱚ ᱥᱟᱹᱨᱤ ᱠᱟᱛᱷᱟ ᱞᱟᱹᱭ ᱥᱟᱱᱟ ᱠᱮᱫᱮᱭᱟ, ᱥᱮ ᱟᱹᱠᱤᱱ ᱵᱷᱤᱛᱨᱤ ᱟᱨᱜᱩᱢᱮᱱᱴ ᱠᱮᱫ ᱠᱷᱟᱹᱛᱤᱨ ᱠᱤᱱ, ᱢᱟᱱᱮ ᱟᱡᱟᱜ ᱢᱤᱫᱴᱤᱡ ᱚᱱᱟ ᱪᱮᱫ ᱵᱟᱫᱞᱟ ᱦᱟᱛᱟᱣ ᱵᱟᱠᱷᱨᱟᱭ ᱞᱟᱹᱭ ᱠᱮᱜᱼᱟ ᱥᱮ ᱚᱠᱟ ᱞᱮᱠᱟ? ᱚᱱᱟ ᱡᱤᱱᱤᱥᱴᱟ ᱚᱸᱰᱮ ᱚᱠᱟ ᱞᱮᱠᱟ ᱠᱚ ᱯᱩᱴ ᱠᱮᱜᱼᱟ? ᱚᱱᱟ ᱫᱚ ᱵᱟᱵᱚ ᱵᱟᱲᱟᱭᱟ᱾ ᱩᱱᱤ ᱚᱠᱚᱭ, ᱩᱱᱤ ᱥᱚᱞᱚᱢᱤ ᱜᱟᱛᱮ, ᱡᱟᱦᱟᱸᱭ ᱥᱟᱞᱟᱜ ᱥᱚᱞᱚᱢᱤᱭᱟᱜ ᱠᱷᱟᱹᱯᱟᱹᱨᱤᱭᱟᱹ ᱦᱩᱭ ᱞᱮᱱᱟ, ᱛᱟᱨᱯᱚᱨᱮ ᱩᱱᱤ ᱥᱚᱞᱚᱢᱤ ᱜᱟᱛᱮ ᱞᱚᱵᱚ ᱯᱷᱳᱱ ᱠᱟᱛᱮ ᱢᱮᱛᱟ ᱫᱮᱭᱟ, ᱚᱱᱟ ᱪᱮᱫ ᱞᱟᱹᱜᱤᱫ ᱞᱟᱹᱭ ᱠᱮᱜᱼᱟ ᱚᱱᱟ ᱫᱚ ᱵᱟᱵᱚ ᱵᱟᱲᱟᱭᱟ᱾ ᱡᱟᱦᱟᱸᱭ ᱟᱫᱚ ᱩᱱᱤ ᱡᱟᱦᱟᱸ ᱞᱟᱹᱭᱮᱫᱼᱟᱭ, ᱩᱱᱠᱩ ᱵᱷᱤᱛᱤᱨ ᱨᱮ ᱡᱟᱦᱟᱸ ᱜᱮ ᱟᱨᱜᱩᱢᱮᱱᱴ ᱦᱩᱭᱩᱜ ᱠᱟᱱ ᱛᱟᱦᱮᱸᱫ, ᱟᱨᱜᱩᱢᱮᱱᱴ ᱯᱚᱨᱮ ᱚᱱᱮ ᱫᱤᱱ ᱟᱛᱮ ᱚᱱᱟ ᱫᱚ ᱦᱟᱸᱜ, 11, ᱢᱟᱱᱮ ᱱᱩᱭ 12 ᱛᱟᱹᱨᱤᱠᱷ ᱵᱚᱸᱜᱟᱭᱮᱱᱟᱭ, 11 ᱛᱟᱹᱨᱤᱠᱷ ᱧᱤᱫᱟᱹ ᱱᱩᱠᱤᱱ ᱟᱹᱰᱤ ᱡᱳᱨ ᱠᱷᱟᱹᱯᱟᱹᱨᱤᱜ ᱠᱟᱱᱟ ᱠᱤᱱ, ᱞᱚᱵᱚ ᱟᱨ ᱥᱚᱞᱚᱢᱤ᱾ ᱛᱟᱨᱯᱚᱨᱮ ᱥᱚᱞᱚᱢᱤ ᱟᱛᱮ ᱛᱚᱯᱚᱫᱟᱥ ᱯᱷᱳᱱ ᱟᱠᱟᱣᱫᱮᱭᱟᱭ᱾ ᱛᱚᱯᱚᱫᱟᱥ ᱯᱷᱳᱱ ᱠᱟᱛᱮ ᱡᱮ ᱱᱚᱝᱠᱟᱧ ᱠᱟᱱᱟᱭ, ᱦᱟᱱᱠᱟᱧ ᱠᱟᱱᱟ, ᱚᱱᱟ ᱨᱮᱠᱚᱨᱰᱤᱝ ᱜᱮ ᱦᱟᱸᱜ ᱚᱱᱟ ᱵᱷᱟᱭᱨᱟᱞ ᱵᱟᱲᱟᱜ ᱠᱟᱱᱟ, ᱡᱟᱦᱟᱸ ᱛᱚᱯᱚᱫᱟᱥ ᱴᱷᱮᱱ ᱞᱟᱹᱭ ᱠᱟᱜᱼᱟᱭ ᱡᱮ ᱱᱩᱭ ᱟᱹᱰᱤ ᱡᱳᱨ ᱴᱚᱨᱪᱚᱨᱤᱧ ᱠᱟᱱᱟᱭ᱾ ᱟᱫᱚ ᱚᱸᱰᱮ ᱦᱟᱸᱜ ᱞᱟᱹᱭ ᱠᱟᱜᱼᱟᱭ, ᱚᱱᱟ ᱫᱚ 11 ᱛᱟᱹᱨᱤᱠᱷ ᱧᱤᱫᱟᱹ ᱠᱟᱛᱷᱟ᱾ ᱛᱟᱨᱯᱚᱨᱮ ᱛᱚᱯᱚᱫᱟᱥ ᱟᱛᱮ ᱞᱚᱵᱚᱫᱟᱥ ᱦᱚᱸ ᱯᱷᱳᱱ ᱟᱠᱟᱣᱫᱮᱭᱟ᱾ ᱯᱷᱳᱱ ᱠᱟᱛᱮ ᱢᱮᱛᱟᱭ ᱠᱟᱱᱟᱭ, "ᱟᱢ ᱫᱚ ᱪᱮᱫᱟᱜ ᱱᱚᱝᱠᱟᱭ ᱠᱟᱱᱟᱢ? ᱟᱞᱚᱢ ᱚᱱᱠᱟᱭᱟᱢ᱾" ᱟᱨ ᱛᱟᱨᱯᱚᱨᱮ ᱞᱚᱵᱚᱫᱟᱥ ᱱᱩᱭ ᱢᱮᱛᱟᱭ ᱠᱟᱱᱟ, "ᱟᱢ ᱵᱩᱡᱷᱟᱹᱣ ᱢᱮ, ᱡᱟᱦᱟᱸ ᱜᱮ ᱱᱚᱝᱠᱟ ᱵᱩᱡᱷᱟᱹᱣ ᱢᱮ᱾" ᱟᱫᱚ ᱢᱟᱱᱮ ᱚᱱᱟ ᱨᱮ ᱟᱵᱚ ᱞᱚᱵᱚ ᱦᱟᱸᱥᱫᱟ ᱦᱟᱸᱜ᱾ ᱞᱚᱵᱚ ᱦᱟᱸᱥᱫᱟ ᱛᱚᱯᱚᱫᱟᱥ ᱢᱮᱛᱟᱭ ᱠᱟᱱᱟ, "ᱟᱢ ᱵᱩᱡᱷᱟᱹᱣ ᱢᱮ" ᱢᱮᱱᱛᱮ, ᱵᱟᱭ ᱨᱟᱜᱟᱭ ᱢᱮᱱᱛᱮ᱾ ᱚᱸᱰᱮ ᱢᱟ ᱚᱱᱮ ᱠᱚ ᱞᱟᱹᱭ ᱠᱮᱫᱟ ᱦᱟᱸᱜ, ᱛᱚᱯᱚᱫᱟᱥ ᱟᱨ ᱞᱚᱵᱚ ᱛᱟᱹᱠᱤᱱ ᱢᱟᱠᱤᱱ ᱪᱮᱫ ᱞᱮᱠᱟ ᱠᱚᱱᱴᱟᱠᱴ ᱨᱮᱠᱤᱱ ᱛᱟᱦᱮᱸ ᱠᱟᱱᱟ ᱥᱮ ᱪᱮᱫ ᱞᱮᱠᱟ ᱦᱟᱸᱜ? ᱦᱳᱭ, ᱚᱱᱟ ᱨᱮᱭᱟᱜ ᱠᱚᱱᱴᱟᱠᱴ ᱢᱟᱲᱟᱝ ᱠᱷᱚᱱ ᱜᱮ ᱛᱟᱦᱮᱸ ᱠᱟᱱᱟ ᱢᱮᱱᱛᱮ ᱱᱩᱭ ᱛᱚᱯᱚᱫᱟᱥ ᱢᱟ ᱞᱟᱹᱭ ᱠᱮᱜᱼᱟᱭ, ᱟᱨ ᱵᱟᱹᱠᱤ ᱦᱚᱲ ᱠᱚᱦᱚᱸ ᱞᱟᱹᱭ ᱠᱮᱜᱼᱟ ᱠᱚ᱾ ᱟᱫᱚ ᱚᱱᱟ ᱫᱚ ᱦᱟᱸᱜ ᱯᱚᱨᱮ ᱛᱮᱞᱤᱧ, ᱱᱚᱣᱟ ᱱᱚᱰᱮ ᱪᱤᱠᱟᱹᱭᱮᱱᱟ ᱠᱤ ᱱᱩᱭ ᱛᱚᱯᱚᱫᱟᱥ ᱞᱚᱵᱚ ᱦᱟᱸᱥᱫᱟ ᱢᱮᱛᱟᱭ ᱠᱟᱱᱟᱭ ᱠᱤ ᱟᱢ ᱵᱩᱡᱷᱟᱹᱣᱟᱭ ᱢᱮ, ᱡᱮᱦᱮᱛᱩ ᱟᱢ ᱜᱮ ᱩᱱᱤ ᱟᱹᱲᱤᱥ ᱦᱚᱪᱚ ᱟᱠᱟᱫᱮᱭᱟᱢ, ᱨᱟᱹᱜᱤ ᱦᱚᱪᱚ ᱟᱠᱟᱫᱮᱭᱟᱢ, ᱤᱧᱟᱹᱜ ᱵᱩᱡᱷᱟᱹᱣ ᱛᱮᱫᱚ ᱵᱟᱭ ᱠᱟᱹᱢᱤᱭᱟ, ᱟᱢ ᱜᱮ ᱵᱩᱡᱷᱟᱹᱣᱟᱭ ᱢᱮ᱾ ᱛᱚ ᱚᱱᱠᱟ ᱢᱮᱱ ᱵᱟᱲᱟ ᱟᱫᱮᱭᱟ᱾ ᱛᱚ ᱚᱱᱟ ᱯᱚᱨᱮ ᱟᱫᱚ ᱩᱱᱤ ᱫᱚ ᱵᱟᱭ ᱯᱷᱳᱱ ᱟᱠᱟᱫᱼᱟᱭ᱾ ᱛᱟᱨᱯᱚᱨᱮ ᱚᱱᱟ ᱯᱚᱨᱮ ᱱᱩᱭ ᱫᱚ ᱧᱤᱫᱟᱹᱭᱮᱱᱟ ᱪᱮᱫ ᱪᱚ, ᱱᱩᱭ ᱡᱟᱹᱯᱤᱫ ᱠᱮᱜᱼᱟᱭ᱾ ᱛᱟᱨᱯᱚᱨᱮ ᱞᱚᱵᱚᱫᱟᱥ ᱟᱨ ᱥᱚᱞᱚᱢᱤ ᱛᱟᱹᱠᱤᱱ ᱜᱮ ᱦᱟᱸᱜ ᱠᱷᱟᱹᱯᱟᱹᱨᱤ ᱵᱟᱲᱟᱭᱮᱱᱟ ᱠᱤᱱ᱾ ᱟᱫᱚ ᱞᱚᱵᱚ ᱫᱟᱥ ᱫᱚ ᱵᱟᱝ, ᱞᱚᱵᱚ ᱦᱟᱸᱥᱫᱟ᱾ ᱦᱳᱭ, ᱞᱚᱵᱚ ᱦᱟᱸᱥᱫᱟ ᱟᱨ ᱥᱚᱞᱚᱢᱤ ᱵᱷᱤᱛᱨᱤ ᱨᱮ ᱡᱟᱦᱟᱸ ᱜᱮ ᱠᱷᱟᱹᱯᱟᱹᱨᱤ ᱠᱤ ᱡᱟᱦᱟᱸ ᱜᱮ ᱜᱟᱞᱢᱟᱨᱟᱣ ᱦᱩᱭᱮᱱᱟ, ᱚᱱᱟ ᱫᱚ ᱪᱟᱞᱟᱣ ᱮᱱᱟ᱾ ᱚᱱᱟ ᱫᱚᱥᱟᱨ ᱦᱤᱞᱳᱜ ᱦᱩᱭᱩᱜ ᱠᱟᱱᱟ 12 ᱛᱟᱹᱨᱤᱠᱷ, ᱡᱟᱦᱟᱸ ᱛᱤᱥ ᱦᱤᱞᱳᱜ ᱵᱚᱸᱜᱟᱭᱮᱱᱟᱭ, ᱩᱱ ᱦᱤᱞᱳᱜ ᱥᱮᱛᱟᱜ 9ᱴᱟ ᱠᱚ ᱥᱮᱫ ᱟᱛᱮ ᱢᱤᱫᱴᱟᱝ ᱠᱚᱱᱯᱷᱟᱨᱮᱱᱥ ᱠᱚᱞ ᱥᱴᱟᱨᱴ ᱟᱠᱟᱫ ᱠᱤᱱ ᱱᱩᱠᱤᱱ, ᱡᱟᱦᱟᱸ ᱜᱮ ᱥᱚᱞᱚᱢᱤ ᱟᱨ ᱞᱚᱵᱚ ᱵᱷᱤᱛᱤᱨ ᱨᱮ᱾ ᱛᱟᱨᱯᱚᱨᱮ ᱚᱸᱰᱮ ᱠᱷᱚᱱ ᱟᱨᱦᱚᱸ ᱠᱤᱪᱷᱩ ᱠᱚ ᱮᱰ ᱟᱠᱟᱫ ᱠᱚᱣᱟ ᱚᱱᱟ ᱠᱚᱱᱯᱷᱟᱨᱮᱱᱥ ᱠᱚᱞ ᱨᱮ, ᱟᱨ ᱚᱱᱟᱨᱮ ᱱᱩᱭ ᱛᱚᱯᱚᱫᱟᱥ ᱦᱚᱸ ᱮᱰ ᱟᱠᱟᱫᱮᱭᱟ᱾ ᱟᱨ ᱚᱱᱟᱨᱮ ᱟᱡᱤᱡ ᱨᱩᱢᱢᱮᱴ, ᱱᱩᱭ ᱥᱳᱞᱳᱢᱤᱡ ᱨᱩᱢᱢᱮᱴ ᱦᱚᱸ ᱛᱟᱦᱮᱸ, ᱟᱨ ᱚᱠᱚᱭ ᱠᱩᱲᱤ ᱦᱟᱸᱜ ᱞᱚᱵᱚ ᱦᱟᱸᱥᱫᱟ ᱢᱮᱛᱟᱫᱮ ᱛᱟᱦᱮᱸ ᱱᱚᱣᱟ ᱠᱚ ᱵᱤᱥᱚᱭ ᱨᱮ, ᱩᱱᱤ ᱠᱩᱲᱤ ᱦᱚᱸ ᱚᱸᱰᱮ ᱡᱚᱭᱮᱱ ᱞᱮᱫᱟᱭ᱾ ᱛᱟᱨᱯᱚᱨᱮ ᱟᱨᱦᱚᱸ ᱢᱤᱫᱴᱟᱝ ᱠᱚᱲᱟ ᱡᱚᱭᱮᱱ ᱞᱮᱫᱟᱭ᱾ ᱛᱚ ᱚᱱᱠᱟ ᱜᱮ ᱢᱟᱱᱮ ᱟᱠᱚ ᱯᱷᱨᱮᱱᱰ ᱥᱟᱨᱠᱮᱞ ᱨᱮ ᱯᱟᱸᱪ ᱪᱷᱚ ᱡᱚᱱ ᱚᱠᱚᱭ ᱠᱚ ᱛᱟᱦᱮᱸ ᱟᱠᱚ᱾ ᱛᱚ ᱚᱸᱰᱮ ᱩᱱᱤ ᱚᱠᱚᱭ ᱠᱩᱲᱤ ᱞᱟᱹᱭ ᱞᱮᱫᱟᱭ ᱱᱚᱝᱠᱟ, ᱩᱱᱤ ᱯᱨᱩᱯᱷ ᱞᱟᱹᱜᱤᱫ ᱛᱮ ᱢᱮᱛᱟ ᱫᱮᱭᱟᱭ ᱥᱳᱞᱳᱢᱤ᱾ ᱥᱳᱞᱳᱢᱤ ᱞᱟᱹᱭ ᱞᱮᱫᱟᱭ ᱰᱤᱴᱮᱞ ᱠᱤ ᱟᱵᱚ ᱦᱚᱸ ᱵᱟᱵᱚ ᱵᱟᱲᱟᱭᱟ ᱪᱮᱫ ᱠᱚ ᱞᱟᱹᱭ ᱦᱩᱭᱱᱟ᱾ ᱡᱟᱭᱦᱳᱠ, ᱚᱱᱟᱨᱮ ᱵᱟᱹᱠᱤ ᱦᱚᱲ ᱠᱚ ᱵᱩᱡᱷᱟᱹᱣ ᱠᱮᱜᱼᱟ ᱠᱚ ᱡᱮ ᱱᱚᱣᱟ ᱫᱚ ᱱᱩᱠᱤᱱ ᱵᱷᱤᱛᱨᱤ ᱨᱮ ᱡᱟᱦᱟᱸ ᱟᱱᱰᱟᱨᱥᱴᱮᱱᱰᱤᱝ, ᱚᱱᱟ ᱫᱚ ᱢᱚᱴᱟᱢᱩᱴᱤ ᱦᱟᱸᱜ ᱢᱩᱪᱟᱹᱫ ᱮᱱᱟ᱾ ᱱᱩᱠᱤᱱ ᱵᱩᱡᱷᱟᱹᱣ ᱠᱮᱜᱼᱟ ᱠᱤᱱ᱾ ᱞᱚᱵᱚ ᱦᱟᱸᱥᱫᱟ ᱚᱸᱰᱮ ᱟᱛᱮ ᱞᱟᱹᱭ ᱠᱮᱜᱼᱟᱭ, ᱴᱷᱤᱠ ᱜᱮᱭᱟ, ᱡᱟᱦᱟᱸ ᱜᱮ ᱦᱩᱭᱱᱟ, ᱥᱚᱨᱤ ᱦᱚᱸ ᱞᱟᱹᱭ ᱠᱮᱜᱼᱟᱭ ᱢᱮᱱᱛᱮ, ᱡᱮ ᱟᱡ ᱛᱚᱨᱚᱯ ᱠᱷᱚᱱ ᱱᱚᱝᱠᱟ ᱥᱳᱞᱳᱢᱤ ᱢᱮᱛᱟ ᱫᱮᱭᱟᱭ ᱢᱮᱱᱛᱮ ᱦᱚᱲ ᱴᱷᱮᱱ ᱠᱷᱚᱱ ᱟᱸᱡᱚᱢ ᱠᱟᱛᱮ, ᱚᱱᱟ ᱞᱟᱹᱜᱤᱫ ᱛᱮ ᱩᱱᱤ ᱫᱚ ᱥᱚᱨᱤ ᱦᱚᱸ ᱞᱟᱹᱭ ᱠᱮᱜᱼᱟᱭ᱾ ᱛᱚ ᱚᱸᱰᱮ ᱜᱮ ᱡᱚᱠᱷᱚᱱ ᱥᱚᱨᱤ ᱞᱟᱹᱭ ᱠᱮᱜᱼᱟᱭ, ᱵᱟᱹᱠᱤ ᱦᱚᱲ ᱵᱩᱡᱷᱟᱹᱣ ᱠᱮᱜᱼᱟ ᱠᱚ, ᱴᱷᱤᱠ ᱜᱮᱭᱟ, ᱱᱚᱰᱮ ᱫᱚ ᱠᱟᱛᱷᱟ ᱢᱩᱪᱟᱹᱫ ᱮᱱᱟ᱾ ᱟᱫᱚ ᱟᱠᱚ ᱦᱚᱸ ᱟᱥᱛᱮ ᱟᱥᱛᱮ ᱚᱱᱟ ᱜᱨᱩᱯ ᱠᱷᱚᱱ ᱮᱠᱡᱤᱴ ᱮᱱᱟ ᱠᱚ, ᱚᱱᱟ ᱠᱚᱱᱯᱷᱟᱨᱮᱱᱥ ᱠᱚᱞ ᱠᱷᱚᱱ᱾ ᱛᱟᱨᱯᱚᱨᱮ ᱱᱩᱠᱤᱱ ᱜᱮ ᱜᱟᱞᱢᱟᱨᱟᱣ ᱠᱟᱱ ᱛᱟᱦᱮᱸ, ᱡᱟᱦᱟᱸ ᱜᱮ ᱦᱩᱭᱱᱟ, ᱚᱱᱠᱟ ᱜᱮ ᱦᱩᱭᱱᱟ᱾ ᱚᱱᱟ ᱫᱚ ᱦᱟᱸᱜ ᱯᱟᱪᱮ 9ᱴᱟ 10ᱴᱟ ᱯᱟᱠᱷᱟᱯᱟᱠᱷᱤ ᱨᱮᱭᱟᱜ ᱠᱟᱛᱷᱟ᱾ ᱟᱨ ᱛᱟᱨᱯᱚᱨᱮ 2ᱴᱟ ᱠᱚ ᱥᱮᱫ ᱟᱛᱮ ᱡᱟᱦᱟᱸ ᱛᱚᱯᱩ ᱫᱟᱥ ᱞᱟᱹᱭ ᱠᱮᱜᱼᱟᱭ, ᱞᱚᱵᱚ ᱦᱟᱸᱥᱫᱟ ᱱᱩᱭ ᱛᱚᱯᱩ ᱫᱟᱥ ᱟᱨ ᱠᱚᱞ ᱠᱟᱣᱫᱮᱭᱟᱭ, ᱠᱚᱞ ᱠᱟᱛᱮ ᱢᱮᱛᱟᱭ ᱠᱟᱱᱟᱭ ᱠᱤ, ᱟᱫᱚ ᱵᱟᱝ ᱦᱩᱭᱩᱜᱼᱟ, ᱤᱧ ᱫᱚ ᱟᱲᱟᱜ ᱜᱤᱧ, ᱤᱧ ᱫᱚ ᱵᱟᱹᱧ ᱫᱟᱲᱮᱭᱟᱜ ᱤᱧ, ᱡᱟᱦᱟᱸ ᱜᱮ ᱚᱱᱠᱟ ᱜᱮ ᱢᱤᱫᱴᱟᱝ ᱞᱟᱹᱭᱮᱫ ᱛᱟᱦᱮᱸᱫ᱾ ᱟᱫᱚ ᱚᱱᱠᱟ ᱜᱮ ᱞᱟᱹᱭᱮᱫ ᱛᱟᱦᱮᱸᱫ, ᱚᱱᱟ ᱵᱷᱤᱛᱤᱨ ᱨᱮ ᱞᱚᱵᱚ ᱦᱟᱸᱥᱫᱟ ᱞᱟᱹᱭ ᱠᱮᱜᱼᱟᱭ ᱡᱮ, ᱟᱛᱮ ᱥᱳᱞᱳᱢᱤ ᱠᱚᱞᱤᱧ ᱠᱟᱱᱟᱭ, ᱟᱫᱚ ᱤᱧ ᱯᱚᱨᱮᱛᱮ ᱜᱟᱞᱢᱟᱨᱟᱣ ᱤᱧ᱾ ᱟᱫᱚ ᱩᱱᱤ ᱫᱚ ᱱᱩᱭ ᱰᱤᱥᱠᱟᱱᱮᱠᱴ ᱠᱟᱛᱮ ᱥᱳᱞᱳᱢᱤ ᱥᱟᱶᱛᱮ ᱜᱟᱞᱢᱟᱨᱟᱣ ᱠᱮᱜᱼᱟᱭ᱾ ᱟᱫᱚ ᱡᱮ ᱚᱱᱮ ᱜᱟᱞᱢᱟᱨᱟᱣ ᱛᱟᱦᱮᱸᱫ, ᱚᱱᱟ ᱜᱮ ᱦᱟᱸᱜ ᱯᱟᱪᱮ ᱫᱚ ᱞᱟᱥᱴ ᱠᱚᱞ ᱠᱟᱱᱟ, ᱢᱟᱱᱮ ᱞᱟᱥᱴ ᱨᱚᱯᱚᱲ ᱠᱟᱱ ᱛᱟᱹᱠᱤᱱᱟ᱾ ᱨᱚᱯᱚᱲ ᱠᱟᱱᱟ᱾ ᱠᱤ ᱛᱚᱯᱩ ᱫᱟᱥ ᱵᱟᱲᱟᱭ ᱦᱤᱥᱟᱹᱵ ᱛᱮ ᱱᱚᱣᱟ ᱜᱮ ᱦᱟᱸᱜ ᱯᱟᱪᱮ ᱞᱟᱥᱴ ᱠᱟᱱᱟ᱾ ᱟᱫᱚ ᱚᱱᱟ ᱨᱮᱜᱮ ᱡᱟᱦᱟᱸ ᱜᱟᱞᱢᱟᱨᱟᱣ ᱠᱟᱱᱟ ᱠᱤᱱ, ᱠᱤ ᱵᱷᱤᱰᱤᱭᱳ ᱠᱚᱱᱯᱷᱟᱨᱮᱱᱥ ᱠᱤ ᱡᱟᱦᱟᱸ ᱜᱮ ᱦᱩᱭ ᱠᱟᱱᱟ, ᱛᱚ ᱚᱱᱟ ᱯᱚᱨᱮ ᱜᱮ ᱱᱩᱭ ᱡᱟᱦᱟᱸ ᱜᱮ ᱟᱫᱷᱟ ᱜᱷᱚᱱᱴᱟ, 1 ᱜᱷᱚᱱᱴᱟ ᱡᱟᱦᱟᱸ ᱜᱮ, ᱚᱱᱟ ᱵᱷᱤᱛᱤᱨ ᱨᱮᱜᱮ ᱱᱩᱭ ᱞᱚᱵᱚ ᱦᱟᱸᱥᱫᱟ ᱫᱚ ᱛᱟᱨᱯᱚᱨᱮ ᱤᱢᱤᱰᱤᱭᱮᱴᱞᱤ ᱠᱚᱞ, ᱢᱟᱱᱮ ᱠᱚᱞ ᱟᱠᱟᱣᱫᱮᱭᱟᱭ ᱩᱱᱤ, ᱱᱩᱭ ᱥᱳᱞᱳᱢᱤ ᱨᱩᱢᱢᱮᱴ ᱨᱟᱱᱤ ᱢᱮᱱᱛᱮ ᱥᱮ ᱚᱠᱚᱭ, ᱩᱱᱤ ᱴᱷᱮᱱ ᱯᱷᱳᱱ ᱠᱟᱜᱼᱟᱭ, ᱞᱟᱹᱭ ᱠᱟᱜᱼᱟᱭ ᱡᱮ, ᱱᱩᱭ ᱜᱩᱡᱩᱜ ᱞᱟᱹᱜᱤᱫ ᱪᱟᱞᱟᱜ ᱠᱟᱱᱟᱭ, ᱟᱢ ᱞᱚᱜᱚᱱ ᱵᱟᱧᱪᱟᱣ ᱢᱮ, ᱪᱟᱞᱟᱣ ᱠᱟᱛᱮ ᱵᱟᱧᱪᱟᱣ ᱢᱮ᱾ ᱟᱫᱚ ᱱᱩᱭ ᱫᱚ, ᱱᱩᱭ ᱚᱠᱚᱭ ᱦᱟᱸᱜ ᱡᱮ ᱨᱩᱢᱢᱮᱴ, ᱩᱱᱤ ᱫᱚ ᱚᱸᱰᱮ ᱵᱟᱝᱞᱳᱨ ᱨᱮ ᱵᱟᱭ ᱛᱟᱦᱮᱸ, ᱩᱱᱤ ᱟᱡ, ᱢᱟᱱᱮ ᱫᱤᱥᱚᱢ ᱚᱠᱟᱨᱮ ᱛᱟᱦᱮᱱᱟᱭ, ᱟᱥᱟᱢ ᱯᱷᱟᱥᱟᱢ ᱚᱠᱟᱨᱮ, ᱚᱱᱛᱮ ᱨᱮ, ᱦᱳᱭ, ᱦᱳᱭ, ᱚᱱᱛᱮ ᱨᱮ ᱛᱟᱦᱮᱱᱟᱭ᱾ ᱛᱚ ᱩᱱᱤ ᱞᱟᱹᱭ ᱠᱮᱫ, "ᱤᱧ ᱫᱚ ᱵᱟᱹᱪᱩᱜ ᱤᱧᱟ᱾" ᱛᱚ ᱩᱱᱤ ᱤᱢᱤᱰᱤᱭᱮᱴᱞᱤ ᱟᱡ ᱦᱟᱡᱵᱮᱱᱰ ᱯᱷᱳᱱ ᱟᱫᱮᱭᱟ, ᱟᱡ ᱦᱟᱡᱵᱮᱱᱰ ᱦᱚᱸ ᱚᱸᱰᱮ ᱵᱟᱝᱞᱳᱨ ᱨᱮ ᱚᱠᱟᱨᱮ ᱟᱨ ᱢᱤᱫᱴᱮᱱ ᱡᱟᱭᱜᱟ ᱨᱮ ᱠᱟᱹᱢᱤᱭᱟᱭ, ᱩᱱᱤ ᱯᱷᱳᱱ ᱟᱫᱮᱭᱟ, ᱟᱨ ᱚᱲᱟᱜ ᱨᱤᱱᱤᱡ ᱚᱱᱚᱨ ᱦᱚᱸ ᱯᱷᱳᱱ ᱟᱫᱮᱭᱟᱭ᱾ ᱛᱚ ᱚᱲᱟᱜ ᱚᱱᱚᱨ ᱦᱮᱡ ᱠᱟᱛᱮ ᱥᱟᱝ ᱥᱟᱝ ᱧᱮᱞᱮᱫᱼᱟᱭ, ᱚᱱᱟ ᱡᱷᱚᱨᱠᱟ ᱠᱷᱚᱱ ᱩᱱᱤ ᱧᱮᱞ ᱠᱮᱫᱮᱭᱟ ᱱᱚᱝᱠᱟ ᱯᱷᱟᱹᱥᱤ ᱟᱠᱟᱱᱟ ᱥᱮ ᱪᱮᱫ, ᱩᱱᱤ ᱥᱟᱝ ᱥᱟᱝ ᱯᱩᱞᱤᱥ ᱠᱚ ᱯᱷᱳᱱ ᱟᱫ ᱠᱚᱣᱟᱭ ᱟᱨ ᱟᱡ ᱦᱟᱡᱵᱮᱱᱰ ᱦᱚᱸ ᱯᱷᱳᱱ ᱟᱫᱮᱭᱟᱭ᱾ ᱱᱩᱭ ᱟᱡ ᱨᱩᱢᱢᱮᱴ ᱤᱡ ᱦᱟᱡᱵᱮᱱᱰ ᱯᱷᱳᱱ ᱟᱫᱮᱭᱟᱭ᱾ ᱛᱚ ᱩᱱᱤ ᱤᱱᱟᱹᱝ ᱛᱮ ᱵᱟᱲᱟᱭ ᱞᱮᱫ ᱛᱟᱦᱮᱸᱫ, ᱩᱱᱤ ᱦᱤᱡᱩᱜ ᱠᱟᱱ ᱛᱟᱦᱮᱸᱫ᱾ ᱛᱚ ᱚᱱᱠᱟᱛᱮ ᱯᱩᱞᱤᱥ ᱠᱚ ᱤᱭᱟᱹ ᱠᱚ ᱡᱚᱛᱚ ᱥᱮᱴᱮᱨ ᱮᱱᱟ ᱠᱚ, ᱥᱮᱴᱮᱨ ᱠᱟᱛᱮ ᱧᱮᱞ ᱠᱮᱫᱼᱟ ᱠᱚ ᱛᱚ ᱱᱚᱝᱠᱟ ᱱᱚᱝᱠᱟ ᱦᱩᱭ ᱠᱟᱱᱟ᱾ ᱛᱚ ᱱᱚᱰᱮ ᱢᱤᱫᱴᱟᱝ ᱠᱟᱛᱷᱟ ᱦᱩᱭᱩᱜ ᱠᱟᱱᱟ ᱡᱮ ᱱᱩᱭ ᱡᱚ ᱜᱚᱡ ᱮᱱᱟᱭ, ᱜᱩᱡᱩᱜ ᱠᱟᱱᱟᱭ, ᱚᱱᱟ ᱫᱚ ᱞᱚᱵᱚ ᱦᱟᱸᱥᱫᱟ ᱜᱮ ᱯᱷᱳᱱ ᱠᱟᱛᱮ ᱯᱨᱚᱛᱷᱚᱢ ᱞᱟᱹᱭ ᱟᱫᱮᱭᱟᱭ ᱱᱩᱭ ᱟᱡᱤᱡ ᱨᱩᱢᱢᱮᱴ ᱴᱷᱮᱱ᱾ ᱨᱩᱢᱢᱮᱴ, ᱦᱮᱸ, ᱛᱚ ᱞᱚᱵᱚ ᱦᱟᱸᱥᱫᱟ ᱵᱟᱲᱟᱭ ᱠᱟᱜ ᱟᱭ ᱠᱤ ᱩᱱᱤ ᱦᱩᱭ ᱫᱟᱲᱮᱭᱟᱜᱼᱟ ᱠᱤᱱ ᱵᱷᱤᱰᱤᱭᱳ ᱠᱚᱱᱯᱷᱟᱨᱮᱱᱥ ᱨᱮ ᱛᱟᱦᱮᱸ ᱠᱤᱱ, ᱠᱚᱱᱯᱷᱟᱨᱮᱱᱥ ᱨᱮ ᱧᱮᱞ ᱠᱟᱜ ᱟᱭ, ᱞᱟᱭᱤᱵᱷ ᱧᱮᱞ ᱠᱟᱜ ᱟᱭ, ᱠᱤ ᱜᱟᱞᱢᱟᱨᱟᱣ ᱜᱟᱞᱢᱟᱨᱟᱣ ᱛᱩᱞᱩᱡ, ᱢᱟᱱᱮ ᱡᱩᱫᱤ ᱵᱷᱤᱰᱤᱭᱳ ᱠᱚᱱᱯᱷᱟᱨᱮᱱᱥ ᱵᱟᱝ ᱦᱩᱭ ᱠᱟᱱ ᱨᱮᱦᱚᱸ, ᱜᱟᱞᱢᱟᱨᱟᱣ ᱜᱟᱞᱢᱟᱨᱟᱣ ᱛᱩᱞᱩᱡ ᱛᱮ ᱦᱟᱹᱱᱤ ᱞᱟᱹᱭ ᱟᱭ, ᱤᱧ ᱱᱚᱝᱠᱟᱭ, ᱤᱧ ᱦᱟᱱᱠᱟᱭ, ᱤᱧ ᱠᱟᱛᱮ ᱡᱟᱦᱟᱸ ᱞᱟᱹᱭ ᱠᱮᱜᱼᱟᱭ, ᱛᱚ ᱚᱱᱟ ᱠᱚ ᱞᱚᱵᱚ ᱦᱟᱸᱥᱫᱟ ᱡᱚᱛᱚ ᱵᱟᱲᱟᱭ ᱞᱮᱫ ᱛᱟᱦᱮᱸᱫ᱾ ᱟᱨ ᱠᱤ ᱱᱚᱝᱠᱟᱱᱟᱜ ᱮᱴᱮᱢ ᱮ ᱦᱟᱛᱟᱣᱮᱫᱼᱟ ᱢᱮᱱᱛᱮ, ᱦᱮᱸ, ᱦᱳᱭ, ᱦᱳᱭ᱾ ᱛᱚ ᱛᱚᱵᱮᱱᱟ ᱥᱮ ᱩᱱᱤ ᱥᱟᱝ ᱥᱟᱝ ᱦᱟᱹᱱᱤ ᱯᱷᱳᱱ ᱟᱫᱮᱭᱟ ᱡᱮ, "ᱫᱩ ᱪᱟᱞᱟᱣ ᱠᱟᱛᱮ ᱵᱟᱧᱪᱟᱣ ᱢᱮ᱾" ᱟᱫᱚ ᱡᱟᱦᱟᱸ ᱜᱮ ᱚᱱᱠᱟ ᱦᱩᱭᱱᱟ, ᱛᱚ ᱱᱚᱰᱮ ᱫᱚ ᱦᱟᱸᱜ ᱞᱟᱥᱴ ᱜᱟᱞᱢᱟᱨᱟᱣ ᱠᱤ ᱞᱟᱥᱴ ᱟᱨᱜᱩᱢᱮᱱᱴ ᱠᱤ ᱡᱟᱦᱟᱸ ᱜᱮ ᱦᱩᱭᱩᱜ ᱠᱟᱱ ᱛᱟᱦᱮᱸᱫ, ᱚᱱᱟ ᱫᱚ ᱞᱚᱵᱚ ᱦᱟᱸᱥᱫᱟ ᱥᱟᱞᱟᱜ ᱜᱮ ᱦᱩᱭᱩᱜ ᱠᱟᱱ ᱛᱟᱦᱮᱸᱫ᱾ ᱟᱨ ᱛᱟᱯᱚᱨᱮ ᱚᱱᱟ ᱠᱚ ᱦᱩᱭ ᱯᱚᱨᱮ ᱟᱛᱮ ᱯᱩᱞᱤᱥ, ᱡᱮᱦᱮᱛᱩ ᱱᱩᱭ ᱟᱡᱤᱡ ᱨᱩᱢᱢᱮᱴᱟᱜ ᱚᱲᱟᱜ ᱨᱮ, ᱚᱱᱟ ᱫᱚ ᱥᱚᱞᱚᱢᱤ ᱫᱚ ᱚᱸᱰᱮ ᱵᱟᱭ ᱛᱟᱦᱮᱱ ᱠᱟᱱ ᱛᱟᱦᱮᱸᱫ, ᱥᱚᱞᱚᱢᱤ ᱫᱚ ᱠᱤᱪᱷᱩ ᱫᱤᱱ ᱦᱩᱭ ᱠᱟᱱᱟ ᱚᱸᱰᱮ ᱩᱪᱟᱹᱲ ᱞᱮᱱ ᱛᱟᱦᱮᱸᱫ᱾ ᱚᱱᱟ ᱚᱲᱟᱜ ᱫᱚ ᱦᱟᱛᱟᱣ ᱞᱮᱫᱟᱭ ᱟᱡᱤᱡ ᱨᱩᱢᱢᱮᱴ, ᱚᱠᱚᱭ ᱨᱟᱱᱤ ᱢᱮᱱᱛᱮ, ᱩᱱᱤ ᱜᱮ ᱦᱟᱛᱟᱣ ᱞᱮᱫᱟᱭ᱾ ᱛᱚ ᱡᱮᱦᱮᱛᱩ ᱨᱟᱱᱤ ᱦᱚᱸ ᱵᱟᱭ ᱛᱟᱦᱮᱸ ᱞᱮᱱᱟᱭ, ᱛᱟᱯᱚᱨᱮ ᱟᱡᱤᱡ ᱦᱟᱡᱵᱮᱱᱰ ᱛᱟᱦᱮᱸᱭᱟᱭ ᱵᱟᱝᱞᱳᱨ ᱟᱨ ᱵᱤᱵᱷᱤᱱᱱᱚ ᱡᱟᱭᱜᱟ ᱨᱮ ᱚᱠᱟᱨᱮ ᱪᱚ ᱚᱸᱰᱮ, ᱦᱳᱭ, ᱤᱱᱟᱹ ᱛᱮ ᱛᱚᱯᱩ ᱫᱟᱥ ᱦᱚᱸ ᱛᱟᱯᱚᱨᱮ ᱯᱚᱨᱮᱛᱮ, ᱦᱳᱭ, ᱛᱚᱯᱩ ᱫᱟᱥ ᱪᱮᱫ ᱞᱮᱠᱟ ᱵᱟᱲᱟᱭ ᱠᱮᱫᱟᱭ? ᱩᱱᱤ ᱫᱚ, ᱩᱱᱤ ᱨᱟᱱᱤ ᱚᱠᱚᱭ ᱟᱡᱤᱡ ᱨᱩᱢᱢᱮᱴ, ᱩᱱᱤ ᱟᱨ ᱢᱤᱫᱴᱮᱱ ᱠᱩᱲᱤ ᱯᱷᱳᱱ ᱟᱫᱮ ᱛᱟᱦᱮᱸᱫ, ᱪᱮᱫᱟᱜ ᱥᱮ ᱤᱱᱟᱹ ᱛᱮ ᱡᱚᱛᱚ ᱦᱚᱲ ᱴᱷᱮᱱ ᱠᱟᱛᱷᱟ ᱪᱟᱞᱟᱣ ᱮᱱᱟ᱾ ᱛᱚ ᱟᱡᱤᱡ ᱨᱩᱢᱢᱮᱴ, ᱵᱟᱝᱟ, ᱩᱱᱤ ᱟᱨ ᱢᱤᱫᱴᱮᱱ ᱠᱩᱲᱤ ᱴᱷᱮᱱ ᱯᱷᱳᱱ ᱞᱮᱫᱼᱟ, ᱩᱱᱤ ᱠᱩᱲᱤ ᱱᱩᱭ ᱯᱷᱳᱱ ᱟᱫᱮᱭᱟᱭ ᱛᱚᱯᱩ ᱫᱟᱥ᱾ ᱛᱚ ᱛᱚᱯᱩ ᱫᱟᱥ ᱚᱱᱟ ᱯᱚᱨᱮ ᱦᱮᱡ ᱮᱱᱟᱭ᱾ ᱛᱚ ᱤᱱᱟᱹᱝ ᱛᱮ ᱡᱟᱦᱟᱸ ᱛᱚᱯᱩ ᱫᱟᱥ ᱞᱟᱹᱭ ᱠᱮᱜᱼᱟᱭ ᱚᱸᱰᱮ, ᱛᱚ ᱤᱱᱟᱹᱝ ᱫᱷᱟᱹᱵᱤᱡ ᱞᱚᱵᱚ ᱦᱟᱸᱥᱫᱟ, ᱯᱩᱞᱤᱥ ᱦᱟᱸᱜ ᱞᱚᱵᱚ ᱦᱟᱸᱥᱫᱟ ᱠᱚᱱᱴᱟᱠᱴ ᱨᱮ ᱛᱟᱦᱮᱸ ᱞᱮᱱ ᱜᱮᱭᱟ᱾ ᱛᱚ ᱱᱚᱜᱼᱚ ᱱᱟ ᱦᱩᱭᱩᱜ ᱠᱟᱱᱟ ᱩᱱᱤ ᱫᱤᱱᱟᱜ ᱠᱟᱛᱷᱟ, ᱱᱚᱜᱼᱚ ᱱᱚᱝᱠᱟ ᱦᱩᱭᱩᱜ ᱠᱟᱱᱟ ᱡᱟᱦᱟᱸ ᱜᱮ ᱤᱱᱥᱤᱰᱮᱱᱴ ᱦᱩᱭ ᱠᱟᱱᱟ ᱩᱱᱤ ᱫᱤᱱᱟᱜ ᱠᱟᱛᱷᱟ᱾ ᱟᱫᱚ ᱚᱸᱰᱮ ᱟᱨ ᱢᱤᱫ ᱠᱟᱛᱷᱟ ᱢᱤᱫᱴᱤᱡ ᱨᱟᱠᱟᱵ ᱠᱟᱱᱟ, ᱚᱱᱮ ᱵᱟᱭᱤᱠ ᱠᱟᱛᱷᱟ ᱤᱫᱤ ᱠᱟᱛᱮ ᱠᱚ ᱞᱟᱹᱭᱮᱜᱼᱟ ᱡᱮ ᱵᱟᱝ ᱱᱚᱣᱟ ᱛᱚᱯᱩ ᱫᱟᱥ ᱱᱩᱭ ᱜᱤᱯᱷᱴ ᱠᱟᱣᱫᱮᱭᱟ᱾ ᱟᱨ ᱚᱸᱰᱮ ᱢᱟ ᱟᱵᱚ ᱵᱚᱱ ᱟᱸᱡᱚᱢᱮᱫ ᱠᱚᱣᱟ ᱡᱮ ᱩᱱᱠᱩ ᱚᱱᱟ ᱨᱩᱢ ᱢᱟᱠᱚ ᱥᱤᱞ ᱟᱠᱟᱫ ᱟᱨ ᱡᱤᱱᱤᱥ ᱠᱚᱢᱟ ᱵᱟᱠᱚ ᱮᱢᱟᱜ ᱠᱟᱱᱟ, ᱨᱩᱢ ᱚᱱᱚᱨ ᱵᱟᱭ ᱮᱢᱚᱜ ᱠᱟᱱᱟ ᱡᱮ ᱱᱤᱛᱚᱜ ᱢᱟ 6 ᱢᱟᱥ ᱦᱟᱹᱵᱤᱡ ᱦᱚᱲ ᱵᱟᱠᱚ ᱛᱟᱦᱮᱸ ᱫᱟᱲᱮᱭᱟᱜᱼᱟ, ᱟᱨ ᱡᱮᱦᱮᱛᱩ ᱱᱚᱰᱮ ᱯᱟᱹᱥᱤ ᱜᱚᱡ ᱟᱠᱟᱱᱟᱭ, ᱛᱚ ᱚᱱᱟ ᱩᱱᱤ ᱡᱷᱚᱛᱚᱱᱟᱜ ᱡᱤᱱᱤᱥ ᱠᱚ ᱥᱤᱡᱽ ᱟᱠᱟᱫ ᱛᱟᱭᱟ, ᱵᱟᱠᱚ ᱮᱢᱚᱜ ᱠᱟᱱᱟ᱾ ᱛᱚ ᱚᱱᱟ ᱵᱟᱭᱤᱠ ᱴᱟ ᱫᱚ ᱚᱠᱚᱭ ᱴᱷᱮᱱ ᱢᱮᱱᱟᱜᱼᱟ? ᱱᱟᱰᱮ ᱜᱮ ᱢᱮᱱᱟᱜᱼᱟ ᱥᱮ ᱛᱚᱯᱩ ᱫᱟᱥ ᱴᱷᱮᱱ ᱢᱮᱱᱟᱜᱼᱟ? ᱤᱱᱟᱹ ᱦᱤᱞᱳᱜ ᱚᱱᱮ ᱡᱮ ᱛᱚᱯᱩ ᱫᱟᱥ ᱡᱟ ᱞᱟᱹᱭ ᱠᱮᱜᱼᱟᱭ ᱡᱮ ᱚᱱᱟ ᱵᱟᱭᱤᱠ ᱫᱚ ᱟᱡᱟᱜ ᱜᱮ ᱠᱟᱱᱟ᱾ ᱟᱨ ᱚᱱᱟ ᱫᱚ ᱟᱡ ᱴᱷᱮᱱ ᱜᱮ ᱛᱟᱦᱮᱱᱟ᱾ ᱛᱤᱱ ᱡᱚᱠᱷᱟᱜ ᱱᱩᱭ ᱨᱤᱞ ᱥᱴᱤᱞ ᱠᱚ ᱵᱮᱱᱟᱣᱟᱭ, ᱤᱱ ᱡᱚᱠᱷᱟᱜ ᱱᱩᱭ ᱟᱹᱜᱩᱭᱟᱭ᱾ ᱟᱫᱚ ᱢᱤᱫ ᱫᱷᱟᱣ ᱟᱹᱜᱩ ᱠᱟᱛᱮ ᱩᱱᱤ ᱞᱟᱹᱭ ᱠᱮᱜᱼᱟᱭ, ᱚᱱᱟᱨᱮ ᱤᱧ ᱚᱞᱤᱧ, ᱪᱮᱫᱟᱜ ᱥᱮ ᱥᱚᱞᱚᱢᱤ ᱚᱞ ᱠᱟᱛᱮ ᱤᱭᱟᱹ ᱠᱷᱟᱱ ᱫᱚ ᱟᱨᱦᱚᱸ ᱦᱩᱭ ᱫᱟᱲᱮᱭᱟᱜᱼᱟ ᱠᱟᱹᱡ ᱪᱩᱞᱩᱝ ᱡᱮ ᱱᱚᱣᱟ ᱫᱚ ᱟᱡᱟᱜ ᱠᱟᱱᱟ ᱢᱮᱱᱛᱮ ᱟᱡ ᱡᱟᱜᱮ ᱢᱤᱫᱴᱮᱱ ᱞᱟᱹᱭᱟᱭ ᱠᱤ ᱡᱟᱦᱟᱸ ᱜᱮ᱾ ᱛᱚ ᱚᱱᱠᱟᱛᱮ ᱩᱱᱤ ᱤᱭᱟᱹ ᱠᱮᱜᱼᱟᱭ᱾ ᱟᱨ ᱦᱟᱹᱱᱤ ᱞᱟᱹᱭ ᱠᱮᱜᱼᱟᱭ ᱡᱮ ᱟᱡ ᱴᱷᱮᱱ ᱵᱟᱨᱭᱟ ᱵᱟᱭᱤᱠ ᱢᱮᱱᱟᱜᱼᱟ, ᱛᱚ ᱚᱱᱟ ᱞᱟᱹᱜᱤᱫ ᱛᱮ ᱢᱤᱫᱴᱟᱝ, ᱱᱚᱣᱟ ᱵᱟᱭᱤᱠ ᱨᱮ ᱚᱱᱠᱟ ᱚᱞ ᱠᱟᱜᱼᱟᱭ ᱱᱩᱭ, ᱛᱚ ᱚᱱᱟ ᱫᱚ ᱟᱡᱟᱜ ᱡᱟᱹᱥᱛᱤ ᱵᱟᱭ ᱚᱵᱡᱮᱠᱥᱚᱱ ᱞᱮᱜᱼᱟᱭ᱾ ᱛᱚ ᱚᱱᱟ ᱫᱚ ᱚᱱᱠᱟ ᱚᱞ ᱞᱮᱫ ᱛᱟᱦᱮᱸᱫ ᱚᱱᱟ ᱥᱚᱞᱚᱢᱤ ᱡᱟᱦᱟᱸ ᱜᱮ ᱚᱱᱟ ᱦᱮᱰᱞᱟᱭᱤᱴ ᱴᱷᱮᱱ ᱚᱞ ᱞᱮᱜᱼᱟᱭ᱾ ᱛᱚ ᱚᱱᱮ ᱚᱱᱠᱟ ᱟᱨᱦᱚᱸ ᱩᱱᱤ ᱞᱟᱹᱭ ᱠᱮᱜᱼᱟᱭ ᱡᱮ ᱛᱤᱱ ᱡᱚᱠᱷᱟᱜ ᱞᱚᱵᱚ ᱦᱟᱸᱥᱫᱟ ᱦᱤᱡᱩᱜ ᱟᱭ, ᱤᱱ ᱡᱚᱠᱷᱟᱜ ᱦᱚᱸ ᱥᱚᱞᱚᱢᱤ ᱚᱱᱟ ᱵᱟᱭᱤᱠ ᱟᱹᱜᱩ ᱠᱟᱜᱼᱟᱭ ᱢᱤᱫ ᱫᱷᱟᱣ ᱵᱟᱨ ᱫᱷᱟᱣ, ᱟᱨ ᱱᱩᱠᱤᱱ ᱫᱟᱬᱟ ᱟᱠᱟᱫ ᱠᱤᱱ᱾ ᱛᱚ ᱚᱱᱠᱟ ᱵᱟᱝ ᱠᱤ ᱞᱚᱵᱚ ᱦᱟᱸᱥᱫᱟ ᱵᱟᱭ ᱵᱟᱲᱟᱭ ᱠᱟᱱᱟ, ᱩᱱᱤ ᱦᱮᱡ ᱠᱟᱱᱟ, ᱮᱱᱠᱷᱟᱱ ᱱᱚᱰᱮ ᱫᱟᱬᱟ ᱟᱠᱟᱫ ᱠᱤᱱ ᱟᱹᱠᱤᱱ, ᱛᱚ ᱱᱚᱣᱟ ᱵᱟᱭᱤᱠ ᱦᱚᱸ ᱤᱫᱤ ᱠᱟᱜᱼᱟᱭ, ᱥᱚᱞᱚᱢᱤ ᱤᱫᱤ ᱠᱟᱜᱼᱟᱭ᱾ ᱛᱚ ᱱᱚᱝᱠᱟ ᱦᱚᱸ ᱦᱩᱭ ᱠᱟᱱᱟ᱾ ᱟᱨᱦᱚᱸ ᱞᱟᱹᱭ ᱠᱮᱜᱼᱟᱭ ᱡᱮ ᱠᱷᱟᱹᱞᱤ ᱱᱚᱣᱟ ᱵᱟᱭᱤᱠ ᱵᱟᱝᱟ, ᱟᱨᱦᱚᱸ ᱢᱤᱫᱴᱟᱝ ᱵᱟᱭᱤᱠ, ᱢᱤᱫᱴᱟᱝ ᱜᱟᱛᱮᱭᱟᱜ ᱛᱟᱦᱮᱱᱟ, ᱟᱨ ᱢᱤᱫᱴᱟᱝ ᱜᱟᱛᱮ, ᱩᱱᱤᱭᱟᱜ ᱵᱟᱭᱤᱠ ᱦᱚᱸ ᱛᱟᱞᱟ ᱛᱟᱞᱟ ᱤᱫᱤ ᱠᱟᱜᱼᱟᱭ᱾ ᱛᱚ ᱡᱮᱦᱮᱛᱩ ᱥᱚᱞᱚᱢᱤᱭᱟᱜ ᱵᱟᱭᱤᱠ ᱵᱟᱝ ᱛᱟᱦᱮᱱᱟ ᱟᱨ ᱛᱤᱱ ᱡᱚᱠᱷᱚᱱ ᱞᱚᱵᱚ ᱦᱤᱡᱩᱜ ᱟᱭ, ᱵᱟᱹᱠᱤᱱ ᱫᱟᱬᱟᱱᱟᱠᱤᱱ ᱡᱟᱦᱟᱸ ᱪᱤᱠᱟᱹ, ᱚᱱᱠᱟ ᱡᱟᱦᱟᱸᱭᱟᱜ ᱵᱟᱭᱤᱠ ᱜᱮ ᱩᱴᱷᱟᱹᱣ ᱤᱫᱤ, ᱢᱟᱱᱮ ᱩᱴᱷᱟᱹᱣ ᱫᱚ ᱠᱚᱭ ᱤᱫᱤ ᱠᱟᱛᱮ ᱦᱚᱸ ᱟᱡ ᱤᱭᱟᱹ᱾ ᱟᱫᱚ ᱚᱸᱰᱮ ᱢᱟᱠᱚ ᱞᱟᱹᱭᱮᱫ ᱫᱚ ᱦᱟᱸᱜ ᱡᱮ ᱵᱟᱝ ᱛᱚᱯᱩ ᱫᱟᱥ ᱫᱚ ᱟᱡᱤᱡ ᱵᱚᱭᱯᱷᱨᱮᱱᱰ ᱠᱟᱱᱟᱭ ᱢᱮᱱᱛᱮ, ᱱᱚᱣᱟ ᱠᱟᱛᱷᱟ ᱱᱤᱛᱚᱜ ᱢᱟ ᱪᱚᱨᱪᱟ ᱪᱟᱹᱞᱩᱜ ᱠᱟᱱ ᱫᱚ᱾ ᱚᱱᱟ ᱠᱟᱛᱷᱟ ᱫᱚ ᱟᱵᱚ ᱫᱚ ᱵᱟᱵᱚ ᱵᱟᱲᱟᱭᱟ, ᱮᱴᱞᱤᱥᱴ ᱤᱧ ᱫᱚ ᱵᱟᱹᱧ ᱵᱟᱲᱟᱭᱟ᱾ ᱤᱧ ᱫᱚ ᱚᱠᱟᱨᱮ, ᱤᱧ ᱩᱱᱤ ᱥᱟᱞᱟᱜ ᱫᱚ ᱚᱸᱰᱮ ᱜᱮ, ᱚᱱᱮ ᱚᱸᱰᱮ ᱜᱮ ᱯᱩᱞᱤᱥ ᱥᱟᱢᱱᱟ ᱨᱮ ᱡᱟᱦᱟᱸ ᱧᱮᱯᱮᱞ, ᱚᱸᱰᱮ ᱜᱮ ᱦᱟᱸᱜ ᱡᱟᱦᱟᱸ ᱛᱤᱱᱟᱹᱜ ᱨᱚᱲ᱾ ᱦᱳᱭ᱾ ᱟᱫᱚ ᱱᱚᱰᱮ ᱫᱚ ᱟᱡᱤᱡ ᱵᱚᱭᱯᱷᱨᱮᱱᱰ ᱛᱟᱦᱮᱸᱭᱟᱭ ᱵᱟᱭ ᱛᱟᱦᱮᱸᱭᱟ, ᱚᱱᱟ ᱫᱚ ᱯᱨᱚᱛᱷᱚᱢ ᱠᱟᱛᱷᱟ ᱵᱟᱵᱚ ᱵᱟᱲᱟᱭᱟᱵᱚ, ᱟᱨ ᱤᱱᱟᱹ ᱞᱚᱜᱚᱱ ᱫᱚ ᱵᱟᱵᱚ ᱵᱟᱲᱟᱭ ᱫᱟᱲᱮᱭᱟᱜᱼᱟ ᱵᱚ᱾ ᱟᱨ ᱱᱤᱛᱚᱜ ᱚᱠᱚᱭ ᱪᱮᱫ, ᱚᱱᱟ ᱨᱮᱫᱚ ᱛᱤᱱᱟᱹᱜ ᱜᱮᱨᱮᱱᱴᱤ ᱵᱟᱹᱪᱩᱜ, ᱚᱱᱟ ᱫᱚ ᱦᱟᱹᱱᱤ ᱜᱮ ᱞᱟᱹᱭ ᱫᱟᱲᱮ ᱠᱮᱭᱟᱭ᱾ ᱟᱨ ᱱᱤᱛᱚᱜ ᱛᱚᱯᱩ ᱫᱟᱥ ᱫᱚ ᱯᱟᱪᱮᱫ ᱱᱤᱛᱚᱜ ᱵᱟᱝᱟ ᱜᱮ ᱞᱟᱹᱭᱟᱭ᱾ ᱠᱤᱱᱛᱩ ᱡᱮᱦᱮᱛᱩ ᱥᱚᱞᱚᱢᱤ ᱵᱟᱹᱪᱩᱜ ᱮᱭᱟ ᱟᱨ ᱱᱩᱭ ᱱᱤᱛ ᱱᱚᱣᱟ ᱤᱱᱥᱤᱰᱮᱱᱴ ᱠᱚ ᱦᱩᱭᱮᱱᱟ, ᱱᱤᱛᱚᱜ ᱚᱠᱚᱭ ᱦᱚᱸ ᱵᱟᱠᱚ ᱢᱟᱱᱟᱜ ᱟᱠᱚ᱾ ᱡᱩᱫᱤ ᱢᱟᱲᱟᱝ ᱨᱮ ᱛᱟᱦᱮᱸ ᱨᱮᱦᱚᱸ, ᱱᱚᱰᱮ ᱫᱚ ᱵᱟᱠᱚ ᱢᱟᱱᱟᱜ ᱟᱠᱚ ᱯᱟᱪᱮᱫ᱾ ᱟᱨ ᱟᱵᱚ ᱫᱚ ᱟᱣᱩᱴᱥᱟᱭᱰᱟᱨ, ᱤᱱᱟᱹ ᱫᱚ ᱵᱟᱵᱚ ᱵᱟᱲᱟᱭ ᱫᱟᱲᱮᱭᱟᱜᱼᱟ ᱵᱚ, ᱟᱨ ᱚᱱᱟ ᱫᱚ, ᱚᱱᱟ ᱨᱮᱭᱟᱜ ᱠᱚᱢᱮᱱᱴ ᱠᱟᱛᱮ ᱠᱳᱱᱳ ᱯᱷᱟᱭᱫᱟ ᱵᱟᱹᱪᱩᱜᱼᱟ ᱚᱱᱟ ᱫᱚ᱾ ᱦᱳᱭ, ᱛᱚ ᱟᱨ ᱢᱤᱫᱴᱮᱱ ᱚᱱᱟ ᱞᱟᱹᱭᱮᱫ ᱛᱟᱦᱮᱸᱧ ᱡᱮ ᱱᱚᱰᱮ, ᱡᱮ ᱱᱚᱣᱟ ᱴᱚᱨᱪᱚᱨ ᱠᱟᱛᱷᱟ ᱫᱚ ᱟᱨ ᱢᱤᱫᱴᱟᱝ ᱱᱩᱭ ᱛᱚᱯᱩ ᱫᱟᱥ ᱚᱸᱰᱮ ᱞᱟᱹᱭ ᱠᱮᱜᱼᱟᱭ ᱡᱮ 2 ᱪᱟᱸᱫᱚ ᱜᱟᱱ ᱞᱟᱦᱟᱨᱮ ᱪᱮᱫ ᱪᱚᱝ, ᱚᱠᱟᱨᱮ ᱢᱟᱨᱪ ᱢᱟᱥ ᱨᱮ ᱥᱮ ᱛᱤᱥ ᱚᱱᱠᱟ, ᱱᱩᱭ ᱢᱤᱫ ᱫᱷᱟᱣ ᱵᱤᱥ ᱡᱚᱢ ᱞᱮᱜᱼᱟᱭ ᱥᱚᱞᱚᱢᱤ᱾ ᱦᱮᱸ, ᱦᱮᱸ᱾ ᱛᱚ ᱚᱱᱟ ᱫᱚ ᱚᱱᱟ ᱫᱚ ᱵᱤᱥ ᱡᱚᱢ ᱫᱚ ᱪᱮᱫ, ᱞᱚᱵᱚ ᱟᱨ ᱱᱩᱭ ᱥᱟᱞᱟᱜ ᱜᱮ, ᱞᱚᱵᱚ ᱟᱨ ᱛᱚᱯᱚ ᱥᱟᱶ ᱜᱮ ᱠᱤᱱ, ᱢᱟᱱᱮ ᱞᱚᱵᱚ ᱟᱨ ᱥᱚᱞᱚᱢᱮ ᱟᱹᱠᱤᱱ ᱠᱷᱟᱹᱯᱟᱹᱨᱤ ᱮᱱᱟ ᱠᱤᱱ ᱡᱟᱦᱟᱸ ᱵᱤᱥᱚᱭ ᱛᱮᱜᱮ᱾ ᱠᱷᱟᱹᱯᱟᱹᱨᱤ ᱠᱟᱛᱮ ᱩᱱᱤ ᱫᱚ ᱵᱤᱥ ᱡᱚᱢ ᱠᱮᱜᱼᱟᱭ᱾ ᱟᱫᱚ ᱩᱱ ᱡᱚᱠᱷᱟᱡ ᱞᱚᱵᱚ ᱟᱛᱮ ᱱᱩᱭ ᱛᱚᱯᱚ ᱫᱟᱥ ᱜᱮ ᱯᱷᱳᱱ ᱟᱫᱮᱭᱟᱭ ᱡᱮ, "ᱱᱩᱭ ᱱᱚᱝᱠᱟ ᱟᱠᱟᱫ ᱟᱭ, ᱫᱩ ᱪᱟᱞᱟᱜ ᱢᱮ ᱞᱚᱜᱚᱱ, ᱩᱱᱤ ᱵᱟᱧᱪᱟᱣ ᱢᱮ᱾" ᱟᱫᱚ ᱩᱱᱤ ᱟᱨᱦᱚᱸ ᱚᱠᱚᱭ ᱥᱟᱶᱛᱮ ᱦᱮᱡ ᱠᱟᱛᱮ, ᱟᱨ ᱢᱤᱫᱴᱟᱝ ᱠᱚᱲᱟ ᱥᱟᱶᱛᱮ ᱦᱮᱡ ᱠᱟᱛᱮ ᱱᱩᱭ ᱦᱚᱥᱯᱤᱴᱟᱞ ᱨᱮ ᱮᱰᱢᱤᱴ ᱠᱮᱫᱮᱭᱟᱭ᱾ ᱮᱰᱢᱤᱴ ᱠᱟᱛᱮ ᱚᱱᱟ ᱠᱚ ᱡᱟᱦᱟᱸ ᱠᱚ, ᱛᱟᱨᱯᱚᱨᱮ ᱚᱸᱰᱮ ᱩᱱᱤ ᱵᱤᱥ ᱠᱚ ᱩᱰᱩᱠ ᱠᱮᱜᱼᱟ ᱠᱚ ᱡᱮᱢᱚᱱ ᱛᱮ, ᱚᱱᱟᱨᱮ, ᱚᱱᱟ ᱴᱟᱭᱤᱢ ᱨᱮ ᱟᱛᱮ ᱱᱩᱭ ᱦᱚᱸ ᱯᱨᱮᱜᱱᱮᱱᱴ ᱛᱟᱦᱮᱸ ᱞᱮᱱᱟᱭ, ᱱᱩᱭ ᱠᱩᱲᱤ ᱦᱚᱸ ᱯᱨᱮᱜᱱᱮᱱᱴ ᱛᱟᱦᱮᱸ᱾ ᱥᱚᱞᱚᱢᱤ ᱦᱟᱸᱜ, ᱦᱮᱸ᱾ ᱥᱚᱞᱚᱢᱤ᱾ ᱟᱫᱚ ᱚᱱᱟ ᱦᱚᱸ ᱱᱚᱥᱴᱚᱭᱮᱱᱟ᱾ ᱛᱚ ᱚᱱᱟ ᱠᱚ ᱦᱩᱭ ᱠᱟᱱᱟ᱾ ᱟᱨ ᱚᱱᱟ ᱠᱚ ᱨᱮᱭᱟᱜ ᱵᱤᱞ ᱫᱚ ᱟᱛᱮ ᱞᱚᱵᱚ ᱜᱮ ᱯᱩᱭᱥᱟᱹ ᱴᱨᱟᱱᱥᱯᱷᱟᱨ ᱠᱟᱛᱮ ᱯᱮᱢᱮᱱᱴ ᱟᱠᱟᱫ ᱟᱭ᱾ ᱛᱚ ᱱᱚᱰᱮ ᱠᱷᱚᱱ ᱢᱤᱫᱴᱮᱱ ᱠᱟᱛᱷᱟ ᱯᱩᱨᱟᱹ ᱥᱯᱚᱥᱴᱚ ᱵᱚᱱ ᱵᱟᱲᱟᱭᱟ ᱡᱮ ᱵᱟᱝᱟ ᱞᱚᱵᱚ ᱟᱨ ᱛᱚᱯᱩ ᱫᱟᱥ ᱵᱷᱤᱛᱤᱨ ᱫᱚ ᱟᱹᱠᱤᱱ ᱫᱚ ᱢᱟᱲᱟᱝ ᱫᱚ ᱥᱟᱹᱜᱟᱹᱭ ᱛᱟᱦᱮᱸ ᱠᱟᱱ ᱜᱮᱭᱟ᱾ ᱦᱳᱭ, ᱱᱩᱭ ᱫᱚ ᱥᱚᱞᱚᱢᱤ ᱯᱷᱨᱮᱱᱰ ᱦᱤᱥᱟᱹᱵ ᱛᱮ ᱡᱟᱦᱟᱸ ᱜᱮ ᱯᱟᱪᱮ ᱤᱱᱴᱨᱳᱰᱤᱭᱩᱥ ᱟᱠᱟᱫᱮᱭᱟ, ᱟᱨ ᱞᱚᱵᱚ ᱦᱚᱸ ᱱᱩᱭ ᱥᱟᱶᱛᱮ ᱛᱟᱞᱟ ᱛᱟᱞᱟ ᱜᱟᱞᱢᱟᱨᱟᱣ ᱜᱮᱭᱟᱭ, ᱟᱨ ᱥᱩᱵᱤᱫᱷᱟ ᱚᱥᱩᱵᱤᱫᱷᱟ ᱨᱮ ᱟᱡᱟᱜ ᱥᱟᱦᱟᱡᱽᱡᱚ ᱠᱚ ᱱᱚᱜᱼᱚ ᱱᱚᱝᱠᱟ ᱥᱟᱦᱟᱡᱽᱡᱚ ᱦᱟᱛᱟᱣ ᱠᱟᱜᱼᱟᱭ ᱠᱤ ᱟᱨᱦᱚᱸ ᱪᱮᱫ ᱠᱚ ᱦᱟᱛᱟᱣ ᱠᱚ ᱵᱟᱹᱧ ᱵᱟᱲᱟᱭᱟ ᱤᱧ ᱠᱤ ᱡᱟᱦᱟᱸ ᱜᱮ, ᱢᱟᱱᱮ ᱮᱴᱞᱤᱥᱴ ᱚᱱᱟ ᱱᱚᱡᱚᱨ ᱛᱮᱫᱚ ᱵᱟᱭ ᱧᱮᱞᱮ ᱠᱟᱱ ᱛᱟᱦᱮᱸᱫ ᱡᱮ ᱱᱩᱭ ᱵᱚᱭᱯᱷᱨᱮᱱᱰ ᱠᱟᱱᱟᱭ ᱥᱮ ᱪᱤᱞᱤ, ᱚᱱᱠᱟ ᱱᱚᱡᱚᱨ ᱛᱮ ᱵᱟᱭ ᱧᱮᱞᱮ ᱠᱟᱱ ᱛᱟᱦᱮᱸᱫ᱾ ᱛᱚ ᱢᱟᱱᱮ ᱤᱧ ᱡᱚᱠᱷᱟᱜ ᱢᱟᱲᱟᱝ, ᱛᱟᱨᱯᱚᱨᱮ ᱯᱚᱨᱮᱛᱮ ᱞᱟᱥᱴ ᱨᱮ ᱪᱤᱠᱟᱹ ᱠᱟᱱᱟ ᱚᱱᱟ ᱫᱚ ᱵᱟᱵᱚ ᱵᱟᱲᱟᱭᱟ᱾ ᱞᱟᱥᱴ ᱨᱮ ᱦᱩᱭ ᱫᱟᱲᱮᱭᱟᱜᱼᱟ ᱱᱩᱭ ᱠᱩᱲᱤ ᱛᱤᱧ ᱞᱟᱹᱭ ᱠᱟᱜᱼᱟᱭ ᱡᱮ ᱢᱟᱱᱮ ᱟᱡᱤᱡ ᱜᱟᱛᱮ ᱠᱩᱲᱤ᱾ ᱱᱚᱣᱟ ᱵᱷᱤᱰᱤᱭᱳ ᱨᱮᱠᱚᱨᱰ ᱥᱮ ᱱᱚᱣᱟ ᱚᱰᱤᱭᱳ ᱨᱮᱠᱚᱨᱰ ᱟᱸᱡᱚᱢ ᱠᱟᱛᱮ ᱫᱚ ᱥᱚᱴᱷᱤᱠᱟᱜ ᱵᱟᱵᱚᱱ ᱵᱤᱪᱟᱹᱨ ᱫᱟᱲᱮᱭᱟᱜᱼᱟ ᱡᱮ ᱚᱠᱚᱭ ᱫᱳᱥᱤ ᱠᱟᱱᱟᱭ ᱢᱮᱱᱛᱮ᱾ ᱛᱚ ᱚᱱᱠᱟ ᱞᱮᱠᱟᱱ ᱯᱨᱚᱢᱟᱱ ᱛᱚ ᱵᱟᱝᱵᱚᱱ ᱵᱩᱡᱽ ᱫᱟᱲᱮᱭᱟᱜ ᱠᱟᱱᱟ᱾ ᱜᱚᱞᱯᱚ ᱛᱚ ᱜᱚᱞᱯᱚ ᱠᱮᱫᱟ ᱵᱚᱱ, ᱠᱤᱱᱛᱩ ᱢᱟᱱᱮ ᱚᱱᱠᱟ ᱞᱮᱠᱟᱱ ᱯᱨᱚᱢᱟᱱ ᱛᱚ ᱵᱟᱝᱵᱚᱱ ᱵᱩᱡᱽ ᱫᱟᱲᱮᱭᱟᱜ ᱠᱟᱱᱟ ᱱᱤᱛᱚᱜ ᱚᱵᱫᱤ᱾ ᱛᱚ ᱚᱠᱚᱭ ᱜᱟᱞᱟᱛ ᱮ ᱠᱚᱨᱟᱣ ᱫᱟ, ᱚᱠᱚᱭ ᱥᱚᱴᱷᱤᱠ ᱜᱮᱭᱟᱭ, ᱚᱱᱟ ᱫᱚ ᱵᱟᱝᱵᱚᱱ ᱞᱟᱹᱭ ᱫᱟᱲᱮᱭᱟᱜ ᱠᱟᱱᱟ᱾ ᱛᱚ ᱥᱟᱱᱟᱢ ᱫᱤᱥᱚᱢ ᱦᱚᱲ ᱟᱯᱮ ᱜᱮ ᱵᱤᱪᱟᱹᱨ ᱠᱟᱛᱮ ᱞᱟᱹᱭ ᱛᱟᱵᱚᱱ ᱯᱮ ᱚᱠᱟᱴᱟᱜ ᱥᱚᱴᱷᱤᱠ, ᱚᱠᱟᱴᱟᱜ ᱵᱷᱩᱞ ᱠᱟᱱᱟ, ᱴᱷᱤᱠ ᱜᱮᱭᱟ? ᱛᱚ ᱥᱟᱱᱟᱢ ᱦᱚᱲ ᱜᱮ ᱵᱤᱪᱟᱹᱨ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱴᱷᱤᱠ ᱜᱮᱭᱟ? ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾